ᱳᱰᱤᱥᱟ ᱯᱚᱱᱚᱛ ᱨᱮᱱᱟᱝ ᱯᱩᱨᱤ ᱡᱤᱞᱟ ᱨᱮ ᱵᱟᱹᱲᱛᱤ ᱧᱮᱞ ᱧᱟᱢ ᱮᱱᱟ ᱦᱚᱭ ᱫᱟᱜ ᱯᱷᱟᱹᱱᱤ ᱨᱮᱭᱟᱜ ᱚᱨᱥᱚᱝ᱾ ᱥᱮᱛᱟᱜ 8 ᱴᱟᱲᱟᱝ ᱠᱷᱚᱱ 10 ᱴᱟᱲᱟᱝ ᱦᱟᱹᱵᱤᱡ ᱫᱚ ᱟᱹᱰᱤ ᱡᱳᱨ ᱜᱮ ᱯᱷᱟᱹᱱᱤ ᱚᱨᱥᱚᱝ ᱫᱚ ᱧᱮᱞ ᱧᱟᱢ ᱟᱠᱟᱱᱟ᱾ ᱱᱚᱣᱟ ᱯᱷᱟᱹᱱᱤ ᱨᱮᱭᱟᱜ ᱚᱨᱥᱚᱝ ᱛᱮ ᱯᱩᱨᱤ ᱟᱰᱮᱯᱟᱥᱮ ᱠᱚᱨᱮ ᱫᱚ 145 ᱠᱷᱚᱱ 175 ᱠᱤᱞᱳᱢᱤᱴᱟᱨ ᱵᱮᱜᱚ ᱨᱮ ᱦᱚᱭ ᱵᱟᱹᱨᱰᱩᱜ ᱠᱟᱱᱟ᱾ ᱦᱚᱭ ᱵᱟᱹᱨᱰᱩ ᱟᱨ ᱫᱟᱜ ᱡᱟᱹᱲᱤ ᱨᱮᱭᱟᱜ ᱥᱛᱷᱤᱛᱤ ᱫᱚ ᱟᱹᱰᱤ ᱛᱮᱫ ᱜᱮ ᱵᱚᱛᱚᱨᱟᱱᱟᱜ ᱟᱠᱟᱱᱟ ᱢᱮᱱᱛᱮ IMD DG ᱢᱨᱤᱛᱩᱧᱡᱚᱭ ᱢᱚᱦᱟᱯᱟᱛᱨᱚ ᱛᱟᱹᱠᱤᱱ ᱠᱤᱱ ᱞᱟᱹᱭ ᱥᱚᱫᱚᱨ ᱟᱠᱟᱫᱼᱟ᱾ ᱱᱚᱣᱟ ᱯᱷᱟᱹᱱᱤ ᱨᱮᱭᱟᱜ ᱦᱚᱭ ᱫᱟᱜ ᱫᱟᱨᱟᱭ ᱛᱮ ᱯᱩᱨᱤ, ᱵᱷᱩᱵᱽᱱᱮᱥᱚᱨ ᱥᱟᱶ ᱟᱭᱢᱟ ᱴᱷᱟᱶ ᱠᱚᱨᱮ ᱦᱚᱭ ᱵᱟᱹᱨᱰᱩ ᱛᱮ ᱢᱟᱨᱟᱝ ᱢᱟᱨᱟᱝ ᱫᱟᱨᱮ ᱠᱚ ᱵᱷᱤᱸᱫᱟᱹᱲ ᱠᱚᱸᱰᱮᱞ ᱥᱟᱶ ᱨᱟᱹᱯᱩᱫ ᱟᱠᱟᱱᱟ᱾ IMD DG ᱢᱨᱤᱛᱩᱧᱡᱚᱭ ᱢᱚᱦᱟᱯᱟᱛᱨᱚ ᱛᱟᱹᱠᱤᱱ ᱠᱤᱱ ᱞᱟᱹᱭ ᱟᱠᱟᱫᱼᱟ ᱵᱟᱝᱢᱟ ᱱᱚᱣᱟ ᱯᱷᱟᱹᱱᱤ ᱫᱟᱨᱟᱭ ᱛᱮ ᱵᱟᱹᱲᱛᱤ ᱫᱚ ᱯᱩᱨᱤ ᱟᱨ ᱡᱚᱜᱚᱛᱥᱤᱝᱯᱩᱨ ᱨᱮ ᱵᱟᱹᱲᱛᱤ ᱠᱷᱚᱭ ᱠᱷᱚᱛᱤ ᱦᱩᱭᱩᱜᱼᱟ ᱢᱮᱱᱛᱮ ᱠᱤᱱ ᱞᱟᱹᱭ ᱵᱩᱴᱟᱹ ᱟᱠᱟᱫᱼᱟ᱾ ᱟᱹᱭᱩᱵ ᱵᱮᱲᱟ ᱦᱚᱭ ᱜᱷᱚᱱᱴᱟ ᱯᱤᱪᱷᱟᱹ 100 ᱠᱤᱞᱳᱢᱤᱴᱟᱨ ᱛᱟᱦᱮᱱᱟ ᱢᱮᱱᱛᱮ ᱥᱟᱬᱮᱥᱤᱭᱟᱹ ᱴᱷᱮᱱ ᱠᱷᱚᱱ ᱵᱟᱰᱟᱭ ᱟᱠᱟᱱᱟ᱾ ᱱᱚᱣᱟ ᱯᱷᱟᱹᱱᱤ ᱨᱮᱭᱟᱜ ᱦᱚᱭ ᱫᱟᱜ ᱚᱨᱥᱚᱝ ᱳᱰᱤᱥᱟ ᱨᱮ ᱛᱤᱱᱟᱹᱜ ᱜᱟᱱ ᱡᱟᱭᱜᱟ ᱠᱚᱨᱮ ᱫᱚ ᱦᱚᱞᱟ ᱟᱹᱭᱩᱵ ᱥᱮᱫ ᱠᱷᱚᱱ ᱜᱮ ᱧᱮᱞ ᱧᱟᱢ ᱟᱠᱟᱱᱟ᱾ ᱯᱩᱨᱤ ᱵᱮᱲᱟᱵᱷᱩᱢᱤ ᱨᱮ ᱮᱱᱟᱝ 8 ᱴᱟᱲᱟᱝ ᱠᱷᱚᱱ 10 ᱴᱟᱲᱟᱝ ᱦᱟᱹᱵᱤᱡ ᱫᱚ ᱯᱩᱨᱤ ᱵᱮᱲᱟᱵᱷᱩᱢᱤ ᱨᱮᱫᱚ ᱟᱹᱰᱤ ᱦᱚᱭ ᱫᱟᱜ, ᱡᱟᱦᱟᱸ ᱫᱟᱨᱟᱭ ᱛᱮ ᱢᱟᱨᱟᱝ ᱢᱟᱨᱟᱝ ᱫᱟᱨᱮ ᱦᱚᱭ ᱛᱮ ᱨᱟᱹᱯᱩᱫ ᱟᱠᱟᱱᱟ᱾ ᱚᱱᱟ ᱞᱮᱠᱟᱛᱮ ᱦᱚᱞᱟ ᱟᱨ ᱛᱮᱦᱮᱧ ᱛᱮ ᱫᱟᱜ ᱡᱟᱹᱲᱤ ᱚᱨᱥᱚᱝ ᱫᱚ ᱳᱰᱤᱥᱟ ᱨᱮᱭᱟᱜ ᱥᱟᱱᱟᱢ ᱴᱚᱴᱷᱟ ᱨᱮᱜᱮ ᱧᱮᱞ ᱧᱟᱢ ᱟᱠᱟᱱᱟ᱾ ᱢᱮᱱᱢᱟ ᱟᱵᱚ ᱢᱚᱭᱩᱨᱵᱷᱚᱸᱡᱽ, ᱵᱟᱞᱮᱥᱚᱨ, ᱵᱷᱩᱵᱽᱱᱮᱥᱚᱨ, ᱯᱩᱨᱤ, ᱡᱚᱜᱚᱛᱥᱤᱝᱯᱩᱨ, ᱠᱷᱚᱨᱫᱟ, ᱟᱹᱰᱤ ᱟᱭᱢᱟ ᱴᱷᱟᱶ ᱨᱮᱜᱮ ᱦᱚᱞᱟ ᱠᱷᱚᱱ ᱫᱟᱜ ᱡᱟᱹᱲᱤ ᱫᱚ ᱮᱦᱚᱵ ᱟᱠᱟᱱᱟ᱾ ᱱᱚᱣᱟ ᱯᱷᱟᱹᱱᱤ ᱦᱚᱭ ᱫᱟᱜ ᱫᱟᱨᱟᱭ ᱛᱮ ᱟᱹᱰᱤ ᱵᱟᱹᱲᱛᱤ ᱠᱷᱚᱭ ᱠᱷᱚᱛᱤ ᱟᱞᱚ ᱦᱩᱭᱩᱜ ᱞᱟᱹᱜᱤᱫ ᱛᱮ ᱯᱚᱱᱚᱛ ᱥᱚᱨᱠᱟᱨ ᱟᱨ ᱡᱤᱞᱟ ᱯᱨᱚᱥᱟᱥᱚᱱ ᱫᱚ ᱥᱟᱨᱟ ᱞᱮᱛᱟᱲ ᱥᱟᱨᱟ ᱵᱮᱲᱟ ᱦᱚᱲ ᱦᱚᱯᱚᱱ ᱚᱣᱟᱨ ᱥᱟᱶ ᱯᱷᱟᱹᱱᱤ ᱥᱟᱶ ᱥᱟᱢᱟᱝ ᱫᱟᱯᱨᱟᱢ ᱟᱨ ᱥᱟᱢᱟᱝᱚᱜ ᱞᱟᱹᱜᱤᱫ ᱛᱮ ᱯᱨᱚᱥᱟᱥᱚᱱ ᱥᱟᱨᱟ ᱵᱮᱲᱟ ᱥᱟᱯᱲᱟᱣ ᱨᱮ ᱢᱮᱱᱟᱭᱟ᱾ ᱚᱱᱟᱛᱮ ᱡᱟᱦᱟᱸ ᱡᱟᱭᱜᱟ ᱠᱚᱨᱮ ᱦᱚᱸ ᱯᱷᱟᱹᱱᱤ ᱫᱟᱨᱟᱭ ᱛᱮ ᱰᱷᱮᱨ ᱛᱮᱫ ᱜᱮ ᱠᱷᱚᱭ ᱠᱷᱚᱛᱤ ᱦᱩᱭᱩᱜ ᱠᱟᱱᱟ, ᱯᱚᱨᱤᱥᱛᱷᱤᱛᱤ ᱚᱦᱚᱜᱮ ᱥᱟᱢᱵᱲᱟᱣ ᱠᱟᱱᱟ᱾ ᱚᱱᱟ ᱵᱮᱲᱟ ᱨᱮ ᱯᱷᱟᱹᱱᱤ ᱥᱟᱶ ᱥᱟᱢᱟᱝ ᱫᱟᱯᱨᱟᱢᱚᱜ ᱞᱟᱹᱜᱤᱫ ᱛᱮ ᱟᱨ ᱫᱤᱥᱚᱢ ᱦᱚᱲ ᱦᱚᱯᱚᱱ ᱠᱚ ᱥᱩᱨᱚᱠᱠᱷᱟ ᱧᱟᱢ ᱫᱟᱲᱮᱭᱟᱜ ᱤᱫᱤ ᱠᱟᱛᱮᱱ ᱟᱵᱚᱭᱤᱡ ᱳᱰᱤᱥᱟ ᱥᱚᱨᱠᱟᱨ ᱫᱚ ᱥᱟᱱᱟᱢ ᱴᱚᱴᱷᱟ ᱟᱨ ᱥᱟᱱᱟᱢ ᱡᱤᱞᱟ ᱞᱟᱹᱜᱤᱫ ᱛᱮ, ᱥᱟᱱᱟᱢ ᱫᱤᱥᱚᱢ ᱦᱚᱲ ᱞᱟᱹᱜᱤᱫ ᱛᱮ ᱥᱟᱺᱜᱤᱧ ᱜᱟᱞ ᱱᱚᱢᱵᱚᱨ ᱢᱮᱱᱫᱚ ᱯᱷᱳᱱ ᱱᱚᱢᱵᱚᱨ ᱮ ᱪᱷᱟᱹᱴᱭᱟᱹᱨ ᱟᱠᱟᱫᱼᱟ᱾ ᱚᱱᱟ ᱯᱷᱳᱱ ᱱᱚᱢᱵᱚᱨ ᱟᱵᱚᱣᱟᱜ ᱱᱚᱣᱟ ᱵᱮᱣᱨᱟ ᱵᱷᱤᱰᱤᱭᱳ ᱨᱮᱦᱚᱸ ᱥᱠᱨᱤᱱᱤᱝᱚᱜ ᱠᱟᱱᱟ᱾ ᱚᱠᱟ ᱠᱚᱨᱮ, ᱚᱠᱟ ᱴᱷᱟᱶ ᱠᱚᱨᱮ ᱯᱷᱟᱹᱱᱤ ᱫᱟᱨᱟᱭ ᱛᱮ ᱰᱷᱮᱨ ᱛᱮᱫ ᱜᱮ ᱠᱷᱚᱭ ᱠᱷᱚᱛᱤ ᱠᱟᱱ ᱠᱷᱟᱱ, ᱵᱮᱣᱨᱟ ᱵᱷᱤᱰᱤᱭᱳ ᱨᱮ ᱥᱠᱨᱤᱱᱤᱝᱚᱜ ᱠᱟᱱ ᱱᱚᱢᱵᱚᱨ ᱛᱮ ᱩᱥᱟᱹᱨᱟ ᱯᱷᱳᱱ ᱠᱟᱛᱮ ᱯᱷᱟᱹᱱᱤ ᱦᱚᱭ ᱫᱟᱜ ᱨᱮᱭᱟᱜ ᱢᱩᱦᱤᱢ ᱠᱷᱚᱱ ᱵᱚᱱ ᱚᱣᱟᱨᱚᱜ ᱢᱟ ᱢᱮᱱᱛᱮ ᱢᱟᱱᱚᱛᱟᱱ ᱥᱚᱨᱠᱟᱨ ᱫᱚ ᱥᱟᱱᱟᱢ ᱠᱚᱭ ᱱᱮᱦᱚᱨ ᱟᱠᱟᱫ ᱠᱚᱣᱟ᱾